ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ कर्पूरगौरं करुणावतारं, कर्पूरगौरं करुणावतारं। बहुत उम्मीद से मैंने पहला कदम बढ़ाया, बहुत I'll keep losing, losing, losing. ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱚᱨᱵᱟᱨ ᱢᱮᱱᱮᱠ ᱥᱚᱝᱥᱚᱫ ᱨᱮ ᱨᱟᱵᱟᱝ ᱠᱮᱣ ᱫᱩᱯᱲᱩᱵ ᱛᱮᱦᱮᱧ ᱠᱷᱚᱱ ᱮᱛᱚᱦᱚᱵ ᱟᱠᱟᱱᱟ᱾ 19 ᱢᱟᱦᱟ ᱨᱮᱭᱟᱜ ᱱᱚᱣᱟ ᱚᱫᱷᱤᱵᱮᱥᱚᱱ ᱨᱮ ᱢᱳᱴ 15 ᱫᱷᱟᱣ ᱥᱚᱵᱷᱟ ᱦᱩᱭᱩᱜᱼᱟ᱾ ᱛᱮᱦᱮᱧ 11 ᱴᱟᱲᱟᱝ 30 ᱴᱤᱲᱤᱡ ᱥᱮᱫ ᱛᱮ ᱞᱳᱠᱥᱚᱵᱷᱟ ᱨᱮ ᱚᱫᱷᱤᱵᱮᱥᱚᱱ ᱮᱛᱚᱦᱚᱵ ᱮᱱᱠᱷᱟᱱ ᱜᱟᱞᱚᱪᱤᱭᱟᱹ ᱳᱢ ᱵᱤᱨᱞᱟ ᱫᱚ ᱦᱟᱞᱮ ᱠᱚ ᱜᱩᱨ ᱟᱠᱟᱱ ᱢᱟᱹᱱᱟᱱ ᱦᱚᱲ ᱠᱚ ᱫᱤᱥᱟᱹ ᱠᱟᱛᱮ ᱢᱟᱱᱚᱛ ᱥᱚᱫᱚᱨ ᱥᱟᱶᱛᱮ 1 ᱢᱤᱱᱤᱴ ᱱᱤᱨᱚᱵᱚᱛᱟ ᱦᱚᱸᱭ ᱯᱟᱞᱟᱣ ᱦᱚᱪᱚ ᱠᱮᱫ ᱠᱚᱣᱟ᱾ ᱤᱱᱟᱹ ᱛᱟᱭᱚᱢ ᱠᱩᱠᱞᱤ ᱛᱮᱞᱟ ᱯᱚᱨᱵᱚ ᱮᱛᱚᱦᱚᱵ ᱮᱱᱠᱷᱟᱱ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ, SIR, ᱥᱟᱶᱛᱮ ᱡᱩᱫᱟᱹ ᱡᱩᱫᱟᱹ ᱤᱥᱩ ᱫᱤᱭᱮ ᱵᱤᱨᱳᱫᱷᱤ ᱠᱚᱣᱟᱜ ᱜᱳᱞᱢᱟᱞ ᱡᱮᱨᱛᱮ ᱫᱩᱯᱲᱩᱵ ᱫᱚ ᱯᱳᱭᱞᱳ ᱛᱮ ᱛᱤᱠᱤᱱ ᱫᱷᱟᱹᱵᱤᱡ, ᱛᱟᱭᱚᱢ ᱛᱮᱫᱚ ᱫᱤᱱᱟᱹᱢ ᱞᱮᱠᱟ ᱢᱩᱞᱛᱚᱵᱤ ᱫᱚᱦᱚᱭᱮᱱᱟ᱾ ᱱᱚᱛᱮ ᱨᱟᱡᱽᱡᱚ ᱥᱚᱵᱷᱟ ᱨᱮᱱᱟᱜ ᱚᱫᱷᱤᱵᱮᱥᱚᱱ ᱦᱚᱸ ᱵᱤᱨᱳᱫᱷᱤ ᱠᱚᱣᱟᱜ ᱜᱳᱞᱢᱟᱞ ᱡᱮᱨᱛᱮ ᱯᱳᱭᱞᱳ ᱛᱮ ᱛᱤᱠᱤᱱ ᱫᱷᱟᱹᱵᱤᱡ, ᱛᱟᱭᱚᱢ ᱛᱮᱫᱚ ᱫᱤᱱᱟᱹᱢ ᱞᱮᱠᱟ ᱢᱩᱞᱛᱚᱵᱤ ᱫᱚᱦᱚᱭᱮᱱᱟ᱾ ᱱᱚᱣᱟ ᱞᱟᱦᱟ ᱥᱚᱝᱥᱚᱫ ᱵᱷᱚᱵᱚᱱ ᱵᱟᱦᱨᱮ ᱨᱮ ᱢᱟᱨᱟᱝ ᱢᱚᱱᱛᱨᱤ ᱠᱷᱚᱵᱚᱨᱤᱭᱟᱹ ᱠᱚᱭ ᱢᱮᱛᱟᱫ ᱠᱚᱣᱟ, ᱨᱟᱵᱟᱝ ᱠᱮᱵ ᱫᱩᱯᱲᱩᱵ ᱫᱚ ᱤᱠᱷᱟᱹᱱ ᱢᱤᱫᱴᱟᱝ ᱱᱤᱭᱚᱢ ᱫᱚ ᱵᱟᱝ ᱠᱟᱱᱟ, ᱫᱤᱥᱚᱢ ᱩᱛᱱᱟᱹᱣ ᱨᱮᱭᱟᱜ ᱯᱟᱱᱛᱷᱟ ᱞᱟᱦᱟ ᱤᱫᱤᱭ ᱨᱮ ᱢᱤᱫᱴᱟᱝ ᱯᱨᱚᱪᱮᱥᱴᱟ᱾ ᱱᱤᱛᱚᱜ ᱫᱤᱥᱚᱢ ᱟᱨᱛᱷᱤᱠ ᱚᱥᱟᱫᱷᱟᱨᱚᱱ ᱞᱟᱯᱷᱟᱝ ᱨᱮᱭ ᱥᱮᱴᱮᱨ ᱟᱠᱟᱱᱟ᱾ ᱜᱚᱱᱚᱛᱚᱱᱛᱨᱚ ᱡᱮ ᱫᱤᱥᱚᱢᱮ ᱞᱟᱦᱟ ᱤᱫᱤ ᱫᱟᱲᱮᱭᱟᱜᱼᱟ, ᱵᱷᱟᱨᱚᱛ ᱚᱱᱟᱭ ᱯᱨᱚᱢᱟᱱ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱟᱠᱟᱫᱟᱭ ᱡᱮ ᱵᱷᱟᱨᱚᱛ ᱤᱠᱷᱟᱹᱱ ᱟᱨᱛᱷᱤᱠ ᱥᱟᱫᱷᱤᱱᱚᱛᱟ ᱫᱚ ᱵᱟᱭ ᱦᱟᱢᱮᱴ ᱟᱠᱟᱫᱟ, ᱫᱮᱥ ᱫᱤᱥᱚᱢ ᱠᱷᱮᱛᱨᱚ ᱨᱮ, ᱚᱨᱛᱷᱚᱱᱤᱛᱤ ᱨᱮ ᱟᱨ ᱫᱤᱥᱚᱢ ᱨᱮᱭᱟᱜ ᱮᱱᱮᱢᱮ ᱪᱟᱨᱦᱮ ᱟᱠᱟᱫᱟ᱾ ᱛᱮᱦᱮᱧ ᱱᱟᱣᱟ ᱫᱤᱞᱞᱤ ᱨᱮ Footwear Design and Development Institute, FIDDI ᱟᱜ ᱥᱚᱢᱟᱵᱚᱨᱛᱚᱱ ᱟᱠᱷᱲᱟ ᱨᱮ ᱟᱡᱟᱜ ᱵᱷᱟᱥᱚᱱ ᱨᱮ ᱱᱚᱣᱟ ᱥᱚᱫᱚᱨᱮ ᱢᱮᱱ ᱠᱮᱫᱟ, 2024-25 ᱠᱟᱹᱣᱰᱤ ᱥᱮᱨᱢᱟ ᱨᱮ ᱡᱩᱛᱟᱹ ᱥᱤᱞᱯᱚ ᱨᱮ 250 ᱠᱟᱨᱳᱲ ᱰᱚᱞᱟᱨ ᱨᱮᱭᱟᱜ ᱨᱚᱯᱛᱟᱱᱤ ᱫᱤᱥᱚᱢ ᱨᱮᱭᱟᱜ ᱚᱨᱛᱷᱚᱱᱤᱛᱤ ᱨᱮ ᱜᱩᱨᱩᱛᱛᱚᱯᱩᱨᱱᱚ ᱵᱷᱩᱢᱤᱠᱟᱭ ᱯᱟᱞᱚᱱ ᱟᱠᱟᱫᱟ᱾ ᱱᱟᱜᱟᱞᱮᱱᱰ ᱛᱮᱦᱮᱧ 63 ᱥᱮᱨᱢᱟ ᱟᱱᱟᱜ ᱵᱮᱨᱮᱫ ᱢᱟᱦᱟᱭ ᱯᱟᱞᱟᱣᱮᱫ ᱠᱟᱱᱟ᱾ 1963 ᱥᱟᱞᱮ ᱨᱮᱭᱟᱜ ᱛᱮᱦᱮᱧᱟᱜ ᱫᱤᱱ ᱨᱮᱜᱮ 16 ᱟᱱᱟᱜ ᱯᱚᱱᱚᱛ ᱦᱤᱥᱟᱹᱵ ᱛᱮ ᱫᱤᱥᱚᱢ ᱨᱮᱭᱟᱜ ᱢᱟᱱᱪᱤᱛᱨᱚ ᱨᱮ ᱱᱚᱣᱟ ᱯᱚᱱᱚᱛ ᱮ ᱥᱚᱫᱚᱨ ᱞᱮᱱᱟ᱾ ᱯᱚᱱᱚᱛ ᱜᱚᱢᱠᱮ ᱚᱡᱚᱭ ᱠᱩᱢᱟᱨ ᱵᱷᱟᱞᱞᱟ ᱟᱨ ᱢᱩᱠᱷᱭᱟᱹ ᱢᱚᱱᱛᱨᱤ ᱱᱮᱯᱷᱤᱭᱳ ᱨᱤᱭᱳ ᱛᱟᱹᱠᱤᱱ ᱱᱚᱣᱟ ᱫᱤᱥᱟᱹᱛᱮ ᱯᱚᱱᱚᱛ ᱨᱤᱱ ᱦᱚᱲ ᱠᱚ ᱛᱷᱩᱢ ᱟᱹᱥᱤᱥ ᱠᱤᱱ ᱥᱚᱫᱚᱨ ᱟᱠᱟᱣᱟᱫ ᱠᱚᱣᱟ᱾ ᱱᱚᱣᱟ ᱫᱤᱥᱟᱹᱛᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱟᱠᱚ ᱦᱚᱸ ᱚᱱᱟ ᱯᱚᱱᱚᱛ ᱨᱤᱱ ᱦᱚᱲ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱯᱚᱥᱪᱤᱢ ᱵᱚᱝᱜᱚ ᱥᱟᱶᱛᱮ 12 ᱜᱚᱴᱟᱝ ᱯᱚᱱᱚᱛ ᱟᱨ ᱠᱮᱱᱫᱨᱚ ᱥᱟᱥᱤᱛ ᱚᱧᱪᱚᱞ ᱨᱮ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ, SIR, ᱨᱮᱱᱟᱜ ᱠᱟᱹᱢᱤ ᱥᱩᱥᱟᱹᱨ ᱠᱟᱜ ᱥᱮ ᱢᱩᱪᱟᱹᱫ ᱠᱟᱜ ᱨᱮᱱᱟᱜ ᱚᱠᱛᱚ ᱥᱤᱢᱟᱹ ᱢᱤᱫ ᱦᱟᱯᱛᱟᱭ ᱵᱟᱲᱦᱟᱣ ᱟᱠᱟᱫᱟ ᱵᱟᱪᱷᱚᱱ ᱠᱚᱢᱤᱥᱚᱱ᱾ ᱢᱤᱫ ᱱᱳᱴᱤᱥ ᱨᱮ ᱠᱚᱢᱤᱥᱚᱱ ᱮ ᱥᱚᱫᱚᱨ ᱟᱠᱟᱫᱟ, ᱮᱱᱩᱢᱟᱨᱮᱥᱚᱱ ᱯᱷᱚᱨᱢ ᱡᱚᱢᱟ ᱦᱟᱛᱟᱣ ᱟᱨ ᱰᱤᱡᱤᱴᱟᱭᱡᱮᱥᱚᱱ ᱨᱮᱱᱟᱜ ᱠᱟᱹᱢᱤ ᱛᱚᱸᱜᱮ ᱪᱟᱸᱫᱚ ᱨᱮᱭᱟᱜ 4 ᱢᱟᱹᱦᱤᱛ ᱵᱟᱫᱟᱞ ᱛᱮ 11 ᱢᱟᱹᱦᱤᱛ ᱫᱷᱟᱹᱵᱤᱡ ᱛᱮ ᱦᱩᱭᱩᱜᱼᱟ᱾ ᱠᱷᱚᱥᱲᱟ ᱵᱷᱳᱴᱟᱨ ᱞᱤᱥᱴ 9 ᱢᱟᱹᱦᱤᱛ ᱵᱚᱫᱚᱞ ᱛᱮ 16 ᱢᱟᱹᱦᱤᱛ ᱥᱚᱫᱚᱨᱚᱜᱼᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱ, SIR, ᱟᱜ ᱫᱚᱥᱟᱨ ᱯᱚᱨᱡᱟᱭ ᱮᱛᱚᱦᱚᱵ ᱛᱟᱭᱚᱢ ᱠᱷᱚᱱ 50 ᱠᱟᱨᱳᱲ 83 ᱞᱟᱠᱷ ᱵᱮᱥᱤ ᱮᱱᱩᱢᱟᱨᱮᱥᱚᱱ ᱯᱷᱚᱨᱢ ᱵᱤᱞᱤ ᱟᱠᱟᱱᱟ ᱢᱮᱱᱛᱮ ᱵᱟᱪᱷᱚᱱ ᱠᱚᱢᱤᱥᱚᱱ ᱮ ᱥᱚᱫᱚᱨ ᱟᱠᱟᱫᱟ᱾ ᱱᱮ ᱦᱟᱹᱵᱤᱡ ᱛᱮ ᱯᱨᱟᱭ 40 ᱠᱟᱨᱳᱲ ᱯᱷᱚᱨᱢ ᱰᱤᱡᱤᱴᱟᱭᱤᱡᱽ ᱠᱚᱨᱟᱣ ᱦᱩᱭ ᱟᱠᱟᱱᱟ᱾ ᱥᱠᱩᱞ ᱥᱟᱨᱵᱷᱤᱥ ᱠᱚᱢᱤᱥᱚᱱᱟᱜ 2016 ᱥᱟᱞᱮ ᱨᱮᱭᱟᱜ ᱪᱟᱹᱠᱨᱤ ᱵᱟᱹᱛᱤ ᱨᱮᱱᱟᱜ ᱯᱚᱨᱤᱠᱠᱷᱟ ᱨᱮ ᱢᱟᱪᱮᱛ ᱢᱟᱪᱮᱛᱟᱹᱱᱤ ᱜᱨᱩᱯ C, group D ᱢᱤᱞᱟᱹᱣ ᱠᱟᱛᱮ ᱢᱳᱴ 7293 ᱡᱚᱱᱟ ᱚᱡᱳᱜᱽᱜᱚ ᱴᱷᱟᱹᱣᱠᱟᱹ ᱯᱨᱟᱨᱛᱷᱤ ᱠᱚᱣᱟᱜ ᱯᱩᱨᱟᱹ ᱞᱤᱥᱴ ᱥᱚᱫᱚᱨ ᱨᱮᱱᱟᱜ ᱦᱩᱠᱩᱢ ᱮ ᱮᱢ ᱟᱠᱟᱫᱟ ᱠᱳᱞᱠᱟᱛᱟ ᱦᱟᱭ ᱠᱳᱨᱴ ᱨᱮᱱ ᱥᱤᱨᱟᱹ ᱵᱤᱪᱟᱹᱨᱤᱭᱟᱹ ᱚᱢᱨᱤᱛᱟ ᱥᱤᱱᱦᱟ᱾ ᱞᱤᱥᱴ ᱨᱮ ᱯᱨᱟᱨᱛᱷᱤᱭᱟᱜ ᱨᱳᱞ ᱱᱟᱢᱵᱟᱨ ᱛᱤᱱᱟᱹᱜ ᱮ ᱧᱟᱢ ᱟᱠᱟᱫᱟ, ᱟᱯᱟᱛ ᱧᱩᱛᱩᱢ, ᱴᱷᱤᱠᱟᱹᱱᱟ ᱩᱞᱞᱮᱠᱷ ᱛᱟᱦᱮᱱ ᱢᱟ᱾ ᱠᱚᱢᱤᱥᱚᱱ ᱱᱚᱣᱟ ᱞᱟᱦᱟ 3512 ᱡᱚᱱᱟ ᱚᱡᱳᱜᱽᱜᱚ ᱴᱷᱟᱹᱣᱠᱟᱹ ᱯᱨᱟᱨᱛᱷᱤᱭᱟᱜ ᱞᱤᱥᱴ ᱮ ᱥᱚᱫᱚᱨ ᱞᱮᱫ ᱛᱟᱦᱮᱸ ᱠᱟᱱ᱾ ᱛᱮᱦᱮᱧ ᱫᱚ ᱵᱤᱥᱥᱚ ᱮᱰᱥ ᱢᱟᱦᱟ᱾ HIV ᱪᱷᱟᱨᱟᱣ ᱥᱮ ᱥᱚᱝᱠᱨᱚᱢᱚᱱ ᱴᱮᱠᱟᱣ ᱫᱟᱨᱟᱢ ᱨᱮ ᱪᱮᱸᱜᱷᱟᱣᱱᱟ ᱥᱮᱪᱮᱫ ᱥᱮ ᱥᱚᱪᱮᱛᱚᱱᱚᱛᱟ ᱯᱨᱚᱪᱟᱨ ᱨᱮᱱᱟᱜ ᱫᱤᱥᱟᱹᱛᱮ ᱟᱭᱢᱟ ᱞᱮᱠᱟᱱᱟᱜ ᱟᱠᱷᱲᱟ ᱛᱟᱞᱟᱛᱮ ᱯᱟᱞᱟᱣᱚᱜ ᱠᱟᱱᱟ᱾ 1988 ᱥᱟᱞᱮ ᱨᱮᱭᱟᱜ 1 ᱰᱤᱥᱮᱢᱵᱚᱨ ᱫᱚ ᱵᱤᱥᱥᱚ ᱮᱰᱥ ᱢᱟᱦᱟ ᱦᱤᱥᱟᱹᱵ ᱛᱮᱭ ᱪᱷᱟᱹᱴᱭᱟᱹᱨ ᱟᱠᱟᱫᱟ ᱵᱤᱥᱥᱚ ᱥᱟᱥᱛᱷᱚ ᱥᱚᱝᱥᱛᱷᱟ᱾ ᱤᱱᱫᱳᱱᱮᱥᱤᱭᱟ ᱨᱮ ᱵᱟᱱ ᱟᱨ ᱦᱟᱫᱟᱨ ᱵᱟᱹᱨᱰᱩ ᱦᱚᱭᱛᱮ ᱵᱷᱩᱢᱤ ᱫᱷᱚᱥ ᱛᱮ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 442 ᱡᱚᱱᱟ᱾ ᱡᱟᱹᱛᱤᱭᱚ ᱵᱤᱯᱚᱨᱡᱚᱭ ᱢᱚᱠᱟᱵᱤᱞᱟ ᱥᱚᱝᱥᱛᱷᱟᱭ ᱥᱚᱫᱚᱨ ᱟᱠᱟᱫᱟ, ᱩᱛᱛᱚᱨ ᱥᱩᱢᱟᱛᱨᱟ, ᱯᱚᱥᱪᱤᱢ ᱥᱩᱢᱟᱛᱨᱟ ᱟᱨ ᱟᱪᱮ ᱨᱮ ᱱᱮ ᱦᱟᱹᱵᱤᱡ ᱛᱮ 402 ᱡᱚᱱᱟ ᱵᱟᱝ ᱠᱚ ᱧᱟᱢᱚᱜ ᱠᱟᱱᱟ᱾ ᱩᱫᱽᱫᱷᱟᱹᱨᱠᱟᱹᱨᱤ ᱫᱚᱞ ᱠᱷᱚᱛᱤ ᱟᱠᱟᱱ ᱮᱞᱟᱠᱟ ᱛᱮ ᱥᱮᱱ ᱥᱮᱴᱮᱨᱚᱜ ᱨᱮᱱᱟᱜ ᱠᱚ ᱪᱮᱥᱴᱟᱭᱮᱫᱟ ᱢᱮᱱᱛᱮ ᱵᱟᱰᱟᱭ ᱟᱠᱟᱱᱟ᱾ ᱨᱟᱸᱪᱤ ᱨᱮ ᱯᱩᱭᱞᱩ ᱢᱤᱫ ᱢᱟᱦᱟᱨᱤ ᱠᱨᱤᱠᱮᱴ ᱢᱮᱪ ᱨᱮ ᱵᱷᱟᱨᱚᱛ ᱫᱚ 17 ᱨᱟᱱ ᱛᱮ ᱫᱚᱠᱷᱤᱱ ᱟᱯᱷᱨᱤᱠᱟ ᱦᱟᱨᱟᱣ ᱠᱟᱛᱮ ᱯᱮ ᱢᱮᱪᱟᱜ ᱢᱤᱫ ᱫᱤᱱ ᱥᱟᱞᱮ ᱨᱮᱭᱟᱜ 1 ᱰᱤᱥᱮᱢᱵᱚᱨ ᱫᱚ ᱵᱤᱥᱥᱚ ᱮᱰᱥ ᱢᱟᱦᱟ ᱦᱤᱥᱟᱹᱵ ᱛᱮᱭ ᱪᱷᱟᱹᱴᱭᱟᱹᱨ ᱟᱠᱟᱫᱟ ᱵᱤᱥᱥᱚ ᱥᱟᱥᱛᱷᱚ ᱥᱚᱝᱥᱛᱷᱟ᱾ ᱤᱱᱫᱳᱱᱮᱥᱤᱭᱟ ᱨᱮ ᱵᱟᱱ ᱟᱨ ᱦᱟᱫᱟᱨ ᱵᱟᱹᱨᱰᱩ ᱦᱚᱭᱛᱮ ᱵᱷᱩᱢᱤ ᱫᱷᱚᱥ ᱛᱮ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 442 ᱡᱚᱱᱟ᱾ ᱡᱟᱹᱛᱤᱭᱚ ᱵᱤᱯᱚᱨᱡᱚᱭ ᱢᱚᱠᱟᱵᱤᱞᱟ ᱥᱚᱝᱥᱛᱷᱟᱭ ᱥᱚᱫᱚᱨ ᱟᱠᱟᱫᱟ, ᱩᱛᱛᱚᱨ ᱥᱩᱢᱟᱛᱨᱟ, ᱯᱚᱥᱪᱤᱢ ᱥᱩᱢᱟᱛᱨᱟ ᱟᱨ ᱟᱪᱮ ᱨᱮ ᱱᱮ ᱦᱟᱹᱵᱤᱡ ᱛᱮ 402 ᱡᱚᱱᱟ ᱵᱟᱝ ᱠᱚ ᱧᱟᱢᱚᱜ ᱠᱟᱱᱟ᱾ ᱩᱫᱽᱫᱷᱟᱹᱨᱠᱟᱹᱨᱤ ᱫᱚᱞ ᱠᱷᱚᱛᱤ ᱟᱠᱟᱱ ᱮᱞᱟᱠᱟ ᱛᱮ ᱥᱮᱱ ᱥᱮᱴᱮᱨᱚᱜ ᱨᱮᱱᱟᱜ ᱠᱚ ᱪᱮᱥᱴᱟᱭᱮᱫᱟ ᱢᱮᱱᱛᱮ ᱵᱟᱰᱟᱭ ᱟᱠᱟᱱᱟ᱾ ᱨᱟᱸᱪᱤ ᱨᱮ ᱯᱩᱭᱞᱩ ᱢᱤᱫ ᱢᱟᱦᱟᱨᱤ ᱠᱨᱤᱠᱮᱴ ᱢᱮᱪ ᱨᱮ ᱵᱷᱟᱨᱚᱛ ᱫᱚ 17 ᱨᱟᱱ ᱛᱮ ᱫᱚᱠᱷᱤᱱ ᱟᱯᱷᱨᱤᱠᱟ ᱦᱟᱨᱟᱣ ᱠᱟᱛᱮ ᱯᱮ ᱢᱮᱪᱟᱜ ᱢᱤᱫ ᱫᱤᱱ ᱥᱟᱞᱮ ᱨᱮᱭᱟᱜ 1 ᱰᱤᱥᱮᱢᱵᱚᱨ ᱫᱚ ᱵᱤᱥᱥᱚ ᱮᱰᱥ ᱢᱟᱦᱟ ᱦᱤᱥᱟᱹᱵ ᱛᱮᱭ ᱪᱷᱟᱹᱴᱭᱟᱹᱨ ᱟᱠᱟᱫᱟ ᱵᱤᱥᱥᱚ ᱥᱟᱥᱛᱷᱚ ᱥᱚᱝᱥᱛᱷᱟ᱾ ᱤᱱᱫᱳᱱᱮᱥᱤᱭᱟ ᱨᱮ ᱵᱟᱱ ᱟᱨ ᱦᱟᱫᱟᱨ ᱵᱟᱹᱨᱰᱩ ᱦᱚᱭᱛᱮ ᱵᱷᱩᱢᱤ ᱫᱷᱚᱥ ᱛᱮ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 442 ᱡᱚᱱᱟ᱾ ᱡᱟᱹᱛᱤᱭᱚ ᱵᱤᱯᱚᱨᱡᱚᱭ ᱢᱚᱠᱟᱵᱤᱞᱟ ᱥᱚᱝᱥᱛᱷᱟᱭ ᱥᱚᱫᱚᱨ ᱟᱠᱟᱫᱟ, ᱩᱛᱛᱚᱨ ᱥᱩᱢᱟᱛᱨᱟ, ᱯᱚᱥᱪᱤᱢ ᱥᱩᱢᱟᱛᱨᱟ ᱟᱨ ᱟᱪᱮ ᱨᱮ ᱱᱮ ᱦᱟᱹᱵᱤᱡ ᱛᱮ 402 ᱡᱚᱱᱟ ᱵᱟᱝ ᱠᱚ ᱧᱟᱢᱚᱜ ᱠᱟᱱᱟ᱾ ᱩᱫᱽᱫᱷᱟᱹᱨᱠᱟᱹᱨᱤ ᱫᱚᱞ ᱠᱷᱚᱛᱤ ᱟᱠᱟᱱ ᱮᱞᱟᱠᱟ ᱛᱮ ᱥᱮᱱ ᱥᱮᱴᱮᱨᱚᱜ ᱨᱮᱱᱟᱜ ᱠᱚ ᱪᱮᱥᱴᱟᱭᱮᱫᱟ ᱢᱮᱱᱛᱮ ᱵᱟᱰᱟᱭ ᱟᱠᱟᱱᱟ᱾ ᱨᱟᱸᱪᱤ ᱨᱮ ᱯᱩᱭᱞᱩ ᱢᱤᱫ ᱢᱟᱦᱟᱨᱤ ᱠᱨᱤᱠᱮᱴ ᱢᱮᱪ ᱨᱮ ᱵᱷᱟᱨᱚᱛ ᱫᱚ 17 ᱨᱟᱱ ᱛᱮ ᱫᱚᱠᱷᱤᱱ ᱟᱯᱷᱨᱤᱠᱟ ᱦᱟᱨᱟᱣ ᱠᱟᱛᱮ ᱯᱮ ᱢᱮᱪᱟᱜ ᱢᱤᱫ ᱫᱤᱱ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲ ᱦᱚᱯᱚᱱ ᱠᱚ ᱛᱟᱞᱟᱨᱮ ᱮᱰᱥ ᱪᱮᱛᱚᱱᱟ ᱵᱟᱵᱚᱫ ᱛᱮ ᱛᱷᱩᱛᱤ, ᱛᱷᱩᱛᱤᱭᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱛᱮᱦᱮᱧᱟᱜ ᱛᱷᱩᱛᱤ ᱫᱚ Awareness on AIDS Among Rural People᱾ Santal ᱞᱮᱠᱷᱟᱱ ᱱᱚᱝᱠᱟ ᱞᱟᱹᱭ ᱜᱟᱱᱚᱜᱼᱟ ᱡᱮ ᱟᱛᱳ ᱫᱤᱥᱚᱢ ᱦᱚᱲ ᱠᱚ ᱮᱰᱥ ᱨᱳᱜᱽ ᱵᱟᱵᱚᱫ ᱛᱮ ᱥᱚᱪᱮᱛᱚᱱ ᱠᱚ ᱥᱮ ᱪᱮᱛᱟᱣ ᱠᱚ ᱞᱟᱹᱜᱤᱫ ᱛᱮᱦᱮᱧᱟᱜ ᱛᱷᱩᱛᱤ ᱫᱚ᱾ ᱟᱫᱚ ᱮᱰᱥ ᱢᱟ ᱤᱝᱨᱮᱡᱤ ᱠᱟᱛᱷᱟ ᱠᱟᱱᱟ᱾ ᱮᱰᱥ ᱨᱮᱱᱟᱜ ᱯᱩᱨᱟᱹ ᱤᱝᱨᱮᱡᱤ ᱠᱟᱛᱷᱟ ᱫᱚ ᱦᱩᱭᱩᱜ ᱠᱟᱱᱟ ᱮᱠᱣᱟᱨᱰ ᱤᱢᱤᱭᱩᱱᱳᱰᱮᱯᱷᱤᱥᱤᱭᱮᱱᱥᱤ ᱥᱤᱱᱰᱨᱳᱢ᱾ ᱱᱚᱣᱟ ᱟᱨᱚ ᱵᱷᱟᱜᱮ ᱞᱮᱠᱟ ᱞᱟᱹᱭ ᱞᱮᱠᱷᱟᱱ ᱞᱟᱹᱭ ᱜᱟᱱᱚᱜᱼᱟ ᱡᱮ ᱮᱰᱥ ᱨᱳᱜᱽ ᱨᱮᱫᱚ ᱟᱵᱚᱣᱟᱜ ᱦᱚᱲᱢᱚ ᱨᱮᱱᱟᱜ ᱡᱟᱦᱟᱸ ᱨᱳᱜᱽ ᱴᱟᱠᱟᱣ ᱫᱟᱨᱟᱢ ᱫᱟᱲᱮ ᱛᱟᱦᱮᱱ ᱛᱟᱵᱚᱱᱟ, ᱮᱰᱥ ᱨᱳᱜᱽ ᱛᱮᱫᱚ ᱟᱵᱚᱣᱟᱜ ᱨᱳᱜᱽ ᱴᱮᱠᱟᱣ ᱫᱟᱨᱟᱢ ᱨᱮᱱᱟᱜ ᱫᱟᱲᱮ ᱠᱚᱢᱚᱜ ᱛᱟᱵᱚᱱᱟ᱾ ᱟᱫᱚ ᱥᱚᱦᱚᱨ ᱵᱟᱡᱟᱨ ᱨᱮᱱ ᱦᱚᱲ ᱠᱚᱫᱚ ᱥᱤᱠᱷᱱᱟᱹᱛ ᱛᱮᱠᱚ ᱞᱟᱦᱟ ᱜᱮ ᱠᱷᱟᱹᱛᱤᱨ ᱮᱰᱥ ᱨᱳᱜᱽ ᱥᱟᱞᱟᱜ ᱫᱚᱠᱚ ᱩᱯᱨᱩᱢ ᱜᱮᱭᱟ᱾ ᱟᱨ ᱟᱵᱚ ᱟᱛᱳ ᱫᱤᱥᱚᱢ ᱨᱮᱱ ᱦᱚᱲ ᱠᱚᱫᱚ ᱥᱤᱠᱷᱱᱟᱹᱛ ᱛᱮ ᱠᱟᱹᱡ ᱵᱚᱱ ᱛᱟᱭᱚᱢ ᱜᱮ ᱠᱷᱟᱹᱛᱤᱨ ᱮᱰᱥ ᱨᱳᱜᱽ ᱵᱟᱵᱚᱫ ᱛᱮ ᱥᱚᱪᱮᱛᱚᱱᱚᱛᱟ ᱥᱮ ᱪᱮᱛᱟᱣ ᱫᱚ ᱠᱟᱹᱴᱤᱡ ᱠᱚᱢ ᱜᱮ ᱛᱟᱵᱚᱱᱟ᱾ ᱛᱟᱦᱞᱮ ᱯᱟᱹᱭᱞᱟᱹ ᱨᱮ ᱵᱟᱲᱟᱭ ᱦᱩᱭᱩᱜ ᱛᱟᱵᱚᱱᱟ ᱮᱰᱥ ᱨᱳᱜᱽ ᱫᱚ ᱪᱮᱫ ᱠᱷᱟᱹᱛᱤᱨ ᱢᱟᱹᱱᱢᱤᱭᱟᱜ ᱦᱚᱲᱢᱚ ᱨᱮ ᱦᱩᱭᱩᱜᱼᱟ᱾ ᱢᱟᱹᱱᱢᱤᱭᱟᱜ ᱦᱚᱲᱢᱚ ᱨᱮ ᱟᱹᱰᱤᱜᱟᱱ ᱛᱤᱡᱩ, ᱡᱮᱢᱚᱱ ᱵᱷᱟᱭᱨᱟᱥ, ᱵᱮᱠᱴᱮᱨᱤᱭᱟ, ᱯᱷᱟᱝᱜᱟᱥ, ᱯᱨᱳᱴᱳᱡᱳᱣᱟ ᱮᱢᱟᱱ ᱠᱚ ᱠᱷᱟᱹᱛᱤᱨ ᱮᱢᱟᱱ ᱮᱢᱟᱱ ᱨᱳᱜᱽ ᱦᱩᱭᱩᱜ ᱜᱮᱭᱟ᱾ ᱮᱰᱥ ᱨᱳᱜᱽ ᱫᱚ ᱢᱤᱫ ᱨᱚᱠᱚᱢ ᱵᱷᱟᱭᱨᱟᱥ ᱠᱷᱟᱹᱛᱤᱨ ᱦᱩᱭᱩᱜᱼᱟ᱾ ᱱᱩᱠᱩ ᱫᱚ HIV virus ᱠᱚ ᱢᱮᱛᱟ ᱠᱚ ᱠᱟᱱᱟ᱾ HIV virus ᱦᱚᱸ ᱟᱨᱚ ᱵᱟᱨ ᱨᱚᱠᱚᱢ ᱛᱮᱠᱚ ᱵᱷᱟᱜᱽ ᱠᱟᱫ ᱠᱚᱣᱟ, HIV 1, HIV 2 ᱢᱮᱱᱛᱮ ᱠᱚ ᱪᱷᱟᱹᱴᱭᱟᱹᱨ ᱠᱟᱫ ᱠᱚᱣᱟ᱾ ᱟᱫᱚ ᱡᱟᱦᱟᱸᱭᱟᱜ ᱮᱰᱥ ᱦᱩᱭ ᱠᱟᱱᱟ ᱥᱮ HIV infection ᱦᱩᱭ ᱠᱟᱱ ᱛᱟᱭᱟ, ᱪᱤᱠᱟᱹ ᱛᱮᱵᱚᱱ ᱥᱚᱱᱫᱮᱦᱚᱭᱟ ᱡᱮ ᱱᱩᱭᱟᱜ ᱫᱚ ᱮᱰᱥ ᱥᱮ HIV infection ᱦᱩᱭ ᱠᱟᱱ ᱛᱟᱭᱟ? ᱧᱮᱞᱚᱜᱼᱟ ᱡᱮ ᱟᱹᱰᱤ ᱫᱤᱱ ᱠᱷᱚᱱ ᱜᱷᱩᱥᱜᱷᱩᱥᱮ ᱨᱩᱣᱟᱹᱜ ᱠᱟᱱᱟ, ᱢᱤᱫ ᱪᱟᱸᱫᱚ ᱡᱟᱹᱥᱛᱤ ᱨᱩᱣᱟᱹ ᱦᱩᱭ ᱤᱫᱤᱜ ᱠᱟᱱ ᱛᱟᱭᱟ, ᱟᱹᱰᱤᱜᱟᱱ ᱰᱟᱠᱛᱟᱨ ᱠᱚᱴᱷᱮᱱᱮ ᱧᱮᱞ ᱦᱚᱪᱚ ᱟᱠᱟᱱᱟ, ᱨᱟᱱ ᱢᱩᱨᱜᱟᱹᱱ ᱠᱚᱭ ᱡᱚᱢ ᱟᱠᱟᱫᱟ, ᱢᱮᱱᱠᱷᱟᱱ ᱨᱩᱣᱟᱹ ᱵᱟᱭ ᱫᱟᱹᱲᱮᱫ ᱛᱟᱭᱟ᱾ ᱫᱚᱥᱟᱨ ᱞᱮᱠᱟᱛᱮ ᱞᱟᱹᱭ ᱜᱟᱱᱚᱜᱼᱟ, ᱦᱚᱲᱢᱚ ᱦᱚᱸ ᱵᱟᱹᱭ ᱵᱟᱹᱭᱛᱮ ᱟᱹᱰᱤ ᱞᱟᱸᱜᱟᱭ ᱵᱩᱡᱷᱟᱹᱣᱟ, ᱫᱟᱲᱮ ᱦᱚᱸ ᱦᱚᱲᱢᱚ ᱨᱮ ᱟᱹᱰᱤ ᱠᱚᱢᱮ ᱵᱩᱡᱷᱟᱹᱣᱟ᱾ ᱳᱡᱚᱱ ᱦᱚᱸ ᱧᱮᱞᱚᱜ ᱛᱟᱭᱟ ᱡᱮ ᱞᱟᱦᱟ ᱪᱮᱫ ᱞᱮᱠᱟ ᱫᱟᱲᱮ ᱢᱚᱲᱮ ᱠᱮᱴᱮᱡ ᱦᱚᱲᱢᱚ ᱛᱟᱦᱮᱸ ᱠᱟᱱ ᱛᱟᱭᱟ, ᱚᱱᱟ ᱦᱚᱲᱢᱚ ᱯᱟᱛᱞᱟ ᱦᱤᱡᱩᱜ ᱠᱟᱱ ᱛᱟᱭᱟ ᱟᱨ ᱳᱡᱚᱱ ᱦᱚᱸ ᱠᱚᱢ ᱦᱤᱡᱩᱜ ᱠᱟᱱ ᱛᱟᱭᱟ᱾ ᱞᱤᱢᱯᱷ ᱱᱳᱰ ᱥᱮ ᱟᱵᱚ ᱦᱚᱲ ᱛᱮᱫᱚ ᱡᱟᱦᱟᱸ ᱜᱟᱸᱰ ᱵᱚᱱ ᱞᱟᱹᱭᱟ, ᱦᱚᱲᱢᱚ ᱨᱮᱱᱟᱜ ᱞᱤᱢᱯᱷ ᱱᱳᱰ ᱠᱚ ᱜᱚᱴᱟ ᱯᱷᱩᱞᱟᱹᱜ ᱠᱟᱱ ᱛᱟᱭᱟ, ᱦᱚᱴᱚᱜ ᱨᱮᱱᱟᱜ, ᱡᱟᱸᱜᱟ ᱨᱮᱱᱟᱜ ᱞᱤᱢᱯᱷ ᱱᱳᱰ ᱦᱟᱸᱰᱮ ᱱᱟᱰᱮ ᱜᱩᱴᱞᱤ ᱜᱩᱴᱞᱤ ᱯᱷᱩᱞᱟᱹᱜ ᱠᱟᱱᱟ᱾ ᱯᱟᱛᱞᱟ ᱯᱟᱭᱠᱷᱟᱱᱟ ᱥᱮ ᱰᱟᱭᱨᱤᱭᱟ ᱦᱚᱸ ᱟᱹᱰᱤ ᱫᱤᱱ ᱫᱷᱚᱨᱮ ᱦᱩᱭᱩᱜ ᱠᱟᱱ ᱛᱟᱭᱟ᱾ ᱟᱹᱰᱤᱜᱟᱱ ᱨᱟᱱ ᱢᱩᱨᱜᱟᱹᱱ ᱰᱟᱠᱛᱟᱨ ᱴᱷᱮᱱᱮ ᱧᱮᱞ ᱦᱚᱪᱚ ᱟᱠᱟᱫ ᱨᱮᱦᱚᱸ ᱯᱨᱟᱭ ᱢᱤᱫ ᱪᱟᱸᱫᱚ ᱠᱷᱚᱱ ᱦᱚᱸ ᱵᱮᱥᱤ ᱰᱟᱭᱨᱤᱭᱟ ᱥᱮ ᱯᱟᱛᱞᱟ ᱯᱟᱭᱠᱷᱟᱱᱟ ᱵᱟᱝ ᱠᱚᱢᱚᱜ ᱠᱟᱱ ᱛᱟᱭᱟ᱾ ᱠᱷᱳᱜ ᱦᱚᱸ ᱚᱱᱠᱟᱜᱮ ᱟᱹᱰᱤ ᱫᱤᱱᱮ ᱠᱷᱳᱜ ᱮᱫᱟ, ᱨᱟᱱ ᱢᱩᱨᱜᱟᱹᱱ ᱛᱮᱦᱚᱸ ᱵᱟᱝ ᱠᱚᱢᱚᱜ ᱠᱟᱱ ᱛᱟᱭᱟ᱾ ᱤᱱᱟᱹ ᱪᱷᱟᱲᱟ ᱟᱨᱚ ᱢᱚᱪᱟ ᱵᱷᱤᱛᱨᱤ ᱨᱮ ᱧᱮᱞ ᱞᱮᱛᱟᱭ ᱠᱷᱟᱱ ᱧᱮᱞᱚᱜᱼᱟ ᱡᱮ ᱢᱚᱪᱟ ᱵᱷᱤᱛᱨᱤ ᱯᱳᱸᱰ ᱜᱮ ᱧᱮᱞᱚᱜ ᱠᱟᱱ ᱛᱟᱭᱟ᱾ ᱱᱚᱣᱟ ᱫᱚ ᱳᱨᱟᱞ ᱛᱷᱨᱟᱥ ᱠᱚ ᱞᱟᱹᱭᱟ᱾ ᱤᱱᱟᱹ ᱪᱷᱟᱲᱟ ᱦᱟᱨᱯᱤᱥ ᱡᱚᱥᱴᱟᱨ ᱢᱮᱱᱛᱮ ᱢᱤᱫ ᱨᱚᱠᱚᱢ ᱨᱳᱜᱽ ᱦᱚᱸ ᱦᱚᱲᱢᱚ ᱨᱮ ᱧᱮᱞᱚᱜ ᱜᱮᱭᱟ᱾ ᱱᱤᱢᱳᱱᱤᱭᱟ, ᱞᱟᱝᱥ ᱨᱮᱱᱟᱜ ᱤᱱᱯᱷᱮᱠᱥᱚᱱ ᱵᱟᱲᱟᱭ ᱜᱮᱭᱟ, ᱚᱱᱟ ᱦᱚᱸ ᱦᱩᱭᱩᱜ ᱜᱮᱭᱟ᱾ ᱟᱨ ᱜᱚᱴᱟ ᱦᱚᱲᱢᱚ ᱵᱟᱵᱟᱛᱮᱭᱟ᱾ ᱱᱤᱭᱟᱹ ᱠᱚᱵᱚᱱ ᱧᱮᱞ ᱞᱮᱠᱷᱟᱱ ᱥᱮ ᱱᱤᱭᱟᱹ ᱠᱚ ᱨᱩᱜᱤ ᱞᱟᱹᱭ ᱞᱮᱠᱷᱟᱱ ᱟᱵᱚ ᱵᱚᱱ ᱥᱚᱱᱫᱮᱦᱚᱭᱟ ᱱᱩᱭ ᱫᱚ HIV infection ᱥᱮ ᱮᱰᱥ ᱨᱳᱜᱽ ᱨᱮ ᱦᱩᱭ ᱫᱟᱲᱮᱭᱟᱛᱟᱭᱟ᱾ ᱟᱫᱚ HIV infection ᱥᱮ ᱮᱰᱥ ᱨᱳᱜᱽ ᱦᱩᱭ ᱠᱟᱱ ᱛᱟᱭᱟ ᱥᱮ ᱵᱟᱝ, ᱱᱚᱣᱟ ᱴᱷᱤᱠ ᱥᱟᱺᱦᱤᱡ ᱵᱟᱲᱟᱭ ᱞᱟᱹᱜᱤᱫ ᱠᱤᱪᱷᱩ ᱢᱟᱭᱟᱢ ᱯᱚᱨᱤᱠᱠᱷᱟ ᱠᱚ ᱠᱚᱨᱟᱣ ᱦᱩᱭᱩᱜᱼᱟ᱾ ᱢᱟᱭᱟᱢ ᱯᱚᱨᱤᱠᱠᱷᱟ ᱞᱮᱠᱟᱛᱮ ᱢᱤᱫ ᱵᱟᱨ ᱧᱩᱢ ᱜᱟᱱᱚᱜᱼᱟ, ᱡᱮᱢᱚᱱ ᱮᱞᱟᱭᱡᱟ ᱴᱮᱥᱴ, ᱱᱚᱣᱟ ᱨᱮᱫᱚ ᱮᱱᱴᱤᱵᱚᱰᱤ ᱠᱚ ᱧᱮᱞ ᱦᱩᱭᱩᱜᱼᱟ᱾ ᱤᱱᱟᱹ ᱪᱷᱟᱲᱟ Western blot test, CD4 count, T lymphocyte count ᱮᱢᱟᱱ ᱠᱚ ᱯᱚᱨᱤᱠᱠᱷᱟ ᱠᱟᱛᱮ ᱱᱤᱥᱪᱤᱛᱚᱜᱼᱟ ᱡᱮ ᱵᱟᱝᱢᱟ ᱱᱩᱭ ᱫᱚ ᱮᱰᱥ ᱨᱳᱜᱽ ᱛᱮ ᱟᱠᱨᱟᱱᱛᱚ ᱟᱠᱟᱱᱟᱭ᱾ ᱟᱫᱚ ᱱᱚᱣᱟ ᱨᱳᱜᱽ ᱫᱚ ᱚᱠᱚᱭ ᱠᱚ ᱡᱟᱹᱥᱛᱤ ᱧᱟᱢ ᱠᱚᱣᱟ? ᱞᱟᱹᱭ ᱜᱟᱱᱚᱜᱼᱟ, ᱯᱚᱭᱥᱟ ᱟᱛᱮᱫ ᱡᱟᱦᱟᱸᱭ ᱠᱚ ᱦᱚᱲᱢᱚ ᱠᱚ ᱟᱠᱷᱨᱤᱧ ᱛᱟᱠᱚᱣᱟ, ᱥᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱩᱱᱠᱩᱣᱟᱜ ᱫᱚ ᱮᱰᱥ ᱥᱮ HIV infection ᱨᱮᱱᱟᱜ ᱪᱟᱱᱥ ᱫᱚ ᱟᱹᱰᱤ ᱡᱟᱹᱥᱛᱤ ᱜᱮ ᱛᱟᱠᱚᱣᱟ᱾ ᱫᱚᱥᱟᱨ, ᱠᱚᱲᱟ ᱦᱚᱯᱚᱱ ᱠᱚᱲᱟ ᱦᱚᱯᱚᱱ ᱦᱚᱲᱢᱚ ᱠᱚ ᱮᱯᱮᱢ ᱪᱟᱯᱟᱞ ᱠᱷᱟᱹᱛᱤᱨ ᱡᱟᱦᱟᱸᱭ ᱠᱚ ᱠᱚᱨᱟᱣᱟ, ᱩᱱᱠᱩᱣᱟᱜ ᱦᱚᱸ HIV infection ᱨᱮᱱᱟᱜ ᱥᱚᱢᱵᱷᱚᱵᱚᱱᱟ ᱡᱟᱹᱥᱛᱤ ᱜᱮᱭᱟ᱾ ᱟᱨ ᱵᱟᱲᱟᱭ ᱜᱮᱭᱟᱵᱚᱱ, ᱟᱹᱰᱤ ᱨᱚᱠᱚᱢ ᱤᱧᱡᱮᱠᱥᱚᱱ ᱠᱚ ᱦᱟᱛᱟᱣ ᱜᱮᱭᱟ᱾ ᱤᱧᱡᱮᱠᱥᱚᱱ ᱛᱮ ᱰᱨᱟᱜᱽ ᱠᱚ ᱦᱟᱛᱟᱣᱟ ᱥᱮ ᱱᱮᱥᱟ ᱨᱮᱱᱟᱜ ᱤᱧᱡᱮᱠᱥᱚᱱ ᱠᱚ ᱦᱟᱛᱟᱣᱟ᱾ ᱢᱤᱫᱴᱟᱝ ᱤᱧᱡᱮᱠᱥᱚᱱ ᱛᱮᱜᱮ ᱟᱹᱰᱤ ᱩᱥᱛᱟᱹᱭ ᱜᱟᱛᱮ ᱠᱚᱲᱟ ᱡᱷᱚᱛᱚ ᱰᱨᱟᱜᱽ ᱥᱮ ᱱᱮᱥᱟ ᱨᱮᱱᱟᱜ ᱤᱧᱡᱮᱠᱥᱚᱱ ᱠᱚ ᱦᱟᱛᱟᱣ ᱮᱫᱟ, ᱩᱱᱠᱩ ᱴᱷᱮᱱ ᱦᱚᱸ ᱧᱮᱞᱚᱜᱼᱟ ᱡᱮ ᱮᱰᱥ ᱨᱮᱱᱟᱜ ᱤᱱᱯᱷᱮᱠᱥᱚᱱ ᱫᱚ ᱡᱟᱹᱥᱛᱤ ᱦᱩᱭᱩᱜᱼᱟ᱾ ᱟᱨ ᱡᱟᱦᱟᱸᱭᱟᱜ ᱠᱤᱪᱷᱩ ᱥᱮᱠᱥᱩᱣᱟᱞᱤ ᱴᱨᱟᱱᱥᱢᱤᱴᱮᱰ ᱰᱤᱡᱤᱡᱽ ᱢᱮᱱᱟᱜ ᱛᱟᱠᱚᱣᱟ, ᱡᱮᱞᱮᱠᱟ ᱞᱟᱹᱭ ᱜᱟᱱᱚᱜᱼᱟ ᱜᱚᱱᱳᱨᱤᱭᱟ, ᱥᱤᱯᱷᱤᱞᱤᱥ ᱡᱟᱦᱟᱸᱭ ᱠᱚᱣᱟᱜ ᱢᱮᱱᱟᱜ ᱛᱟᱠᱚᱣᱟ, ᱩᱱᱠᱩ ᱠᱷᱮᱛᱨᱮ ᱦᱚᱸ ᱮᱰᱥ ᱨᱳᱜᱽ ᱦᱩᱭ ᱨᱮᱱᱟᱜ ᱥᱚᱢᱵᱷᱚᱵᱚᱱᱟ ᱡᱟᱹᱥᱛᱤ ᱜᱮᱭᱟ᱾ ᱟᱨ ᱡᱟᱦᱟᱸᱭ ᱠᱚ ᱟᱹᱰᱤ ᱫᱤᱱ ᱯᱷᱮᱢᱮᱞᱤ ᱠᱷᱚᱱ ᱪᱷᱟᱲᱟ ᱵᱟᱦᱨᱮ ᱨᱮᱠᱚ ᱠᱟᱴᱟᱣ ᱮᱫᱟ, ᱩᱱᱠᱩ ᱦᱚᱲ ᱠᱚᱨᱮ ᱦᱚᱸ ᱧᱮᱞ ᱠᱟᱱᱟ ᱮᱰᱥ ᱨᱳᱜᱽ ᱫᱚ ᱡᱟᱹᱥᱛᱤ ᱦᱩᱭ ᱫᱟᱲᱮᱭᱟᱜᱼᱟ᱾ ᱟᱫᱚ ᱵᱚᱱ ᱴᱷᱟᱹᱣᱠᱟᱹ ᱠᱮᱫᱟ ᱡᱮ ᱚᱠᱚᱭ ᱠᱚᱵᱚᱱ ᱥᱚᱱᱫᱮᱦᱚ ᱠᱚᱣᱟ ᱮᱵᱚᱝ ᱪᱮᱫ ᱠᱚᱵᱚᱱ ᱯᱚᱨᱤᱠᱠᱷᱟ ᱠᱚᱣᱟ᱾ ᱟᱫᱚ ᱱᱤᱛᱚᱜ ᱫᱚᱵᱚᱱ ᱧᱮᱞᱟ ᱡᱮ ᱮᱰᱥ ᱨᱳᱜᱽ ᱨᱮᱱ ᱡᱟᱦᱟᱸ HIV virus, ᱱᱩᱠᱩ ᱫᱚ ᱢᱟᱭᱟᱢ ᱨᱮᱠᱚ ᱛᱟᱦᱮᱱᱟ, ᱥᱮ ᱦᱚᱲᱢᱚᱣᱟᱜ ᱡᱟᱦᱟᱸ ᱨᱟᱥᱟ ᱟᱵᱚᱣᱟᱜ ᱩᱰᱩᱠᱚᱜ ᱛᱟᱵᱚᱱᱟ, ᱵᱤᱵᱷᱤᱱᱱᱚ ᱥᱚᱢᱚᱭ ᱪᱤᱠᱟᱹᱛᱮ ᱪᱷᱚᱲᱟᱜᱼᱟ ᱢᱤᱫ ᱦᱚᱲ ᱮᱰᱥ ᱨᱩᱜᱤ ᱠᱷᱚᱱ ᱟᱨ ᱢᱤᱫᱴᱟᱝ ᱵᱷᱟᱜᱮ ᱦᱚᱲᱟᱜ ᱦᱚᱲᱢᱚ ᱨᱮ᱾ ᱧᱮᱞ ᱠᱟᱱᱟ ᱮᱰᱥ ᱨᱩᱜᱤᱭᱟᱜ ᱦᱚᱲᱢᱚ ᱨᱟᱥᱟ, ᱡᱮᱢᱚᱱ ᱤᱝᱨᱮᱡᱤ ᱛᱮᱠᱚ ᱞᱟᱹᱭᱟ ᱥᱤᱢᱮᱱ, ᱠᱚᱲᱟ ᱦᱚᱯᱚᱱᱟᱜ ᱡᱩᱣᱟᱹᱱ ᱮᱯᱮᱢ ᱪᱟᱯᱟᱞ ᱥᱚᱢᱚᱭ ᱡᱟᱦᱟᱸ ᱨᱟᱥᱟ ᱩᱰᱩᱠᱚᱜᱼᱟ, ᱠᱩᱲᱤ ᱜᱤᱫᱽᱨᱟᱹᱣᱟᱜ ᱦᱚᱸ ᱡᱟᱦᱟᱸ ᱦᱚᱲᱢᱚ ᱢᱮᱞᱟ ᱢᱮᱥᱟ ᱥᱚᱢᱚᱭ ᱡᱟᱦᱟᱸ ᱨᱟᱥᱟ ᱩᱰᱩᱠᱚᱜᱼᱟ, ᱱᱚᱣᱟ ᱨᱟᱥᱟ ᱠᱚᱨᱮ ᱟᱨ ᱢᱤᱫ ᱦᱚᱲᱟᱜ ᱨᱟᱥᱟ ᱢᱤᱞᱟᱹᱣ ᱞᱮᱱᱠᱷᱟᱱ ᱢᱤᱫ ᱦᱚᱲ ᱠᱷᱚᱱ ᱟᱨ ᱢᱤᱫ ᱦᱚᱲ HIV virus ᱠᱚ ᱩᱪᱟᱹᱲᱚᱜᱼᱟ᱾ ᱢᱟᱭᱟᱢ ᱛᱮ ᱢᱤᱫ ᱦᱚᱲ ᱮᱰᱥ ᱨᱳᱜᱽ ᱛᱮ ᱢᱮᱱᱟᱜ ᱛᱟᱭᱟ, ᱩᱱᱤᱭᱟᱜ ᱢᱟᱭᱟᱢ ᱡᱩᱫᱤ ᱟᱨᱚ ᱡᱟᱦᱟᱸᱭ ᱢᱟᱭᱟᱢ ᱵᱚᱱ ᱮᱢᱟᱭᱟ, ᱥᱮ ᱩᱱᱤ ᱜᱮᱫ ᱟᱠᱟᱱᱟᱭ, ᱩᱱᱤᱭᱟᱜ ᱢᱟᱭᱟᱢ ᱟᱨᱚ ᱡᱟᱦᱟᱸᱭᱮ ᱡᱚᱴᱮᱫ ᱠᱮᱫᱮᱭᱟ, ᱩᱱᱤᱭᱟᱜ ᱦᱚᱸ ᱛᱤᱨᱮ ᱚᱸᱰᱮ ᱠᱟᱹᱡ ᱜᱟᱥᱟᱣ ᱟᱠᱟᱱ ᱛᱟᱭᱟ ᱥᱮ ᱯᱩᱴᱩᱨ ᱠᱟᱱ ᱛᱟᱭᱟ, ᱱᱚᱝᱠᱟ ᱛᱮ ᱢᱟᱭᱟᱢ ᱠᱷᱚᱱ ᱢᱟᱭᱟᱢ ᱛᱮᱦᱚᱸ ᱮᱰᱥ ᱨᱳᱜᱽ ᱫᱚ ᱪᱷᱚᱲᱟᱜ ᱜᱮᱭᱟ᱾ ᱟᱭᱳ ᱛᱚᱣᱟ ᱠᱷᱚᱱ ᱦᱚᱸ ᱜᱤᱫᱽᱨᱟᱹ ᱴᱷᱮᱱ ᱮᱰᱥ ᱨᱳᱜᱽ ᱩᱪᱟᱹᱲᱚᱜ ᱜᱮᱭᱟ᱾ ᱟᱨᱚᱧ ᱞᱟᱹᱭ ᱠᱮᱫ ᱜᱮᱭᱟ, ᱤᱧᱡᱮᱠᱥᱚᱱ, ᱡᱮᱢᱚᱱ ᱢᱤᱫ ᱤᱧᱡᱮᱠᱥᱚᱱ ᱛᱮᱜᱮ ᱟᱹᱰᱤ ᱦᱚᱲ ᱠᱚ ᱤᱧᱡᱮᱠᱥᱚᱱᱚᱜ ᱠᱟᱱᱟ, ᱚᱱᱠᱟ ᱛᱮᱦᱚᱸ ᱢᱤᱫ ᱦᱚᱲ ᱠᱷᱚᱱ ᱟᱨ ᱢᱤᱫ ᱦᱚᱲ ᱮᱰᱥ ᱨᱮᱱ ᱵᱷᱟᱭᱨᱟᱥ ᱥᱮ HIV virus ᱠᱚ ᱩᱪᱟᱹᱲᱚᱜ ᱜᱮᱭᱟ᱾ ᱱᱚᱰᱮ ᱠᱟᱹᱡ ᱩᱪᱷᱟᱹᱱ ᱞᱟᱹᱠᱛᱤ ᱠᱟᱱᱟ ᱡᱮ ᱥᱤᱠᱲᱤᱡ ᱜᱮᱨ ᱛᱮᱫᱚ ᱮᱰᱥ ᱥᱮ HIV virus ᱫᱚ ᱢᱤᱫ ᱦᱚᱲ ᱴᱷᱮᱱ ᱠᱷᱚᱱ ᱢᱤᱫ ᱦᱚᱲ ᱴᱷᱮᱱ ᱫᱚ ᱵᱟᱝ ᱠᱚ ᱩᱪᱟᱹᱲᱚᱜᱼᱟ᱾ ᱟᱨᱚ ᱮᱢᱱᱤ ᱡᱩᱫᱤ ᱠᱟᱹᱡ ᱵᱚᱱ ᱪᱚᱜ ᱟᱭᱟ ᱡᱟᱦᱟᱸᱭ, ᱥᱟᱫᱷᱟᱨᱚᱱ ᱪᱚᱜ, ᱚᱱᱟ ᱛᱮᱫᱚ ᱠᱤᱱᱛᱩ ᱮᱰᱥ ᱨᱮᱱᱟᱜ ᱵᱷᱟᱭᱨᱟᱥ ᱫᱚ ᱵᱟᱝ ᱠᱚ ᱩᱪᱟᱹᱲᱚᱜᱼᱟ᱾ ᱢᱤᱫ ᱥᱟᱝᱛᱮ ᱡᱚᱢ ᱫᱩᱲᱩᱵ ᱨᱮᱦᱚᱸ ᱵᱟᱝ ᱠᱚ ᱩᱪᱟᱹᱲᱚᱜᱼᱟ᱾ ᱮᱢᱱᱤ ᱦᱟᱹᱲᱩᱵ, ᱡᱟᱦᱟᱸᱭ ᱵᱚᱱ ᱦᱟᱹᱲᱩᱵ ᱠᱮᱫᱮᱭᱟ ᱮᱰᱥ ᱨᱩᱜᱤ, ᱱᱚᱝᱠᱟ ᱛᱮᱦᱚᱸ ᱵᱟᱝ ᱩᱪᱟᱹᱲᱚᱜᱼᱟ᱾ ᱡᱟᱦᱟᱸᱭ ᱥᱟᱞᱟᱜ ᱵᱚᱱ ᱦᱮᱱᱰᱥᱮᱠ ᱠᱮᱫᱟ, ᱱᱚᱝᱠᱟ ᱛᱮᱦᱚᱸ ᱮᱰᱥ ᱨᱮᱱᱟᱜ ᱵᱷᱟᱭᱨᱟᱥ ᱥᱮ ᱮᱰᱥ ᱨᱮᱱᱟᱜ ᱨᱳᱜᱽ ᱫᱚ ᱵᱟᱝ ᱩᱪᱟᱹᱲᱚᱜᱼᱟ᱾ ᱟᱫᱚ ᱱᱤᱛᱚᱜ ᱫᱚᱵᱚᱱ ᱧᱮᱞᱟ ᱴᱨᱤᱴᱢᱮᱱᱴ ᱨᱮᱱᱟᱜ ᱪᱮᱫ ᱞᱮᱠᱟ᱾ ᱱᱚᱣᱟ ᱨᱮᱱᱟᱜ ᱴᱨᱤᱴᱢᱮᱱᱴ ᱥᱮ HIV ᱨᱮᱱᱟᱜ ᱴᱨᱤᱴᱢᱮᱱᱴ ᱫᱚ ᱞᱟᱹᱭ ᱫᱟᱠᱚ ᱮᱱᱴᱤ ᱨᱮᱴᱨᱳᱵᱷᱟᱭᱨᱟᱞ ᱛᱷᱮᱨᱟᱯᱤ ᱵᱟ ART therapy ᱠᱚ ᱞᱟᱹᱭᱟ᱾ ᱟᱹᱰᱤᱜᱟᱱ ᱨᱟᱱ ᱢᱮᱱᱟᱜᱼᱟ, ᱟᱫᱚ ᱟᱹᱰᱤᱜᱟᱱ ᱨᱟᱱ ᱜᱮ ᱢᱤᱫ ᱥᱟᱝᱛᱮ ᱱᱚᱣᱟ ᱢᱤᱫᱴᱟᱝ ᱦᱟᱱᱟ ᱢᱤᱫᱴᱟᱝ ᱵᱟᱨᱭᱟ ᱯᱮᱭᱟ ᱢᱟᱱᱮ ᱠᱚᱢᱵᱟᱭᱤᱱ ᱰᱨᱟᱜᱽ ᱠᱚ ᱮᱢᱟ ᱠᱚᱣᱟ᱾ ᱢᱤᱫ ᱵᱟᱨ ᱧᱩᱛᱩᱢ ᱞᱟᱹᱭ ᱜᱟᱱᱚᱜᱼᱟ, ᱡᱮᱢᱚᱱ ᱞᱮᱢᱤᱵᱷᱩᱰᱤᱱ, ᱡᱤᱰᱳᱵᱷᱩᱰᱤᱱ, ᱴᱮᱱᱳᱯᱷᱤᱨᱳᱵᱷᱤᱨ ᱮᱢᱟᱱ ᱠᱚ ᱟᱨᱚ ᱟᱹᱰᱤ ᱩᱥᱛᱟᱹᱭ ᱴᱮᱵᱞᱮᱴ ᱮᱵᱚᱝ ᱤᱧᱡᱮᱠᱥᱚᱱ ᱠᱚ ᱢᱮᱱᱟᱜ ᱜᱮᱭᱟ᱾ ᱱᱚᱣᱟ ᱨᱟᱱ ᱠᱚᱫᱚ ᱫᱤᱱ ᱨᱮ ᱢᱤᱫ ᱫᱷᱟᱣ ᱵᱚᱨᱟᱵᱚᱨ ᱡᱚᱢ ᱤᱫᱤ ᱦᱩᱭᱩᱜ ᱜᱮᱭᱟ᱾ ᱧᱮᱞ ᱠᱟᱱᱟ, ᱮᱰᱥ ᱨᱮᱱ ᱨᱩᱜᱤ ᱠᱚ ᱡᱩᱫᱤ ᱴᱷᱤᱠ ᱥᱟᱺᱦᱤᱡ ᱨᱟᱱ ᱠᱚ ᱡᱚᱢᱟ, ᱨᱳᱜᱽ ᱫᱚ ᱟᱫᱚ ᱵᱟᱝ ᱡᱟᱹᱥᱛᱤ ᱤᱫᱤᱜᱼᱟ, ᱨᱳᱜᱽ ᱫᱚ ᱠᱚᱱᱴᱨᱳᱞ ᱨᱮ ᱛᱟᱦᱮᱱᱟ ᱮᱵᱚᱝ ᱨᱩᱜᱤ ᱦᱚᱸ ᱟᱹᱰᱤ ᱫᱤᱱ ᱡᱤᱭᱚᱱ ᱵᱷᱟᱜᱮ ᱞᱮᱠᱟ ᱡᱤᱣᱤ ᱠᱷᱟᱸᱰᱟᱣ ᱫᱟᱲᱮᱭᱟᱜᱼᱟ᱾ ᱢᱮᱱᱠᱷᱟᱱ ᱩᱱᱤᱭᱟᱜ ᱦᱚᱲᱢᱚ ᱠᱷᱚᱱ ᱫᱚ ᱠᱤᱱᱛᱩ HIV virus ᱥᱮ ᱮᱰᱥ ᱨᱮᱱ ᱡᱤᱵᱟᱱᱩ ᱮᱠᱟᱞ ᱫᱚ ᱵᱟᱠᱚ ᱪᱟᱞᱟᱣ ᱩᱛᱟᱹᱨᱚᱜ, ᱛᱟᱦᱮᱱᱚᱜᱼᱟ ᱠᱚ, ᱢᱮᱱᱠᱷᱟᱱ ᱩᱱᱠᱩ ᱡᱤᱵᱟᱱᱩᱣᱟᱜ ᱠᱷᱚᱢᱚᱛᱟ ᱫᱚ ᱠᱚᱢ ᱦᱤᱡᱩᱜ ᱛᱟᱠᱚᱣᱟ᱾ ᱤᱱᱟᱹ ᱛᱟᱭᱚᱢ ᱟᱫᱚ ᱵᱚᱱ ᱜᱟᱞᱢᱟᱨᱟᱣᱟ ᱪᱤᱠᱟᱹᱛᱮ ᱮᱰᱥ ᱨᱳᱜᱽ ᱵᱚᱱ ᱯᱨᱤᱵᱷᱮᱱᱴᱟ ᱥᱮᱵᱚᱱ ᱴᱮᱠᱟᱣ ᱫᱟᱨᱟᱢᱟ᱾ ᱯᱳᱭᱞᱳ ᱨᱮᱜᱮ ᱞᱟᱹᱭ ᱜᱟᱱᱚᱜᱼᱟ, ᱥᱮᱯᱷ ᱥᱮᱠᱥᱩᱭᱟᱞ ᱵᱤᱦᱮᱵᱤᱭᱟᱨ, ᱥᱮᱠᱥᱩᱭᱟᱞ ᱯᱨᱮᱠᱴᱤᱥ ᱚᱵᱷᱟᱥ ᱦᱩᱭᱩᱜ ᱛᱟᱵᱚᱱᱟ᱾ ᱞᱟᱹᱭ ᱜᱟᱱᱚᱜᱼᱟ, ᱦᱟᱹᱱᱤ ᱱᱟᱹᱭ ᱥᱟᱞᱟᱜ ᱫᱩᱞᱟᱹᱲ ᱮᱯᱮᱢ ᱪᱟᱯᱟᱞ ᱫᱚ ᱵᱟᱝ ᱜᱮ ᱴᱷᱤᱠᱟ, ᱥᱮ ᱡᱟᱦᱟᱸᱭ ᱵᱚᱱ ᱫᱩᱞᱟᱹᱲᱟᱭᱟ ᱩᱱᱤ ᱥᱟᱞᱟᱜ ᱜᱮ ᱟᱵᱚ ᱫᱚ ᱦᱚᱲᱢᱚ ᱵᱚᱱ ᱮᱯᱮᱢ ᱪᱟᱯᱟᱞᱟ᱾ ᱚᱯᱚᱨᱤᱪᱤᱛᱚ ᱦᱚᱲ ᱡᱟᱦᱟᱸᱭ ᱛᱤᱥ ᱦᱚᱸ ᱵᱚᱱ ᱧᱮᱞ ᱟᱠᱟᱫᱮᱭᱟ, ᱩᱱᱤ ᱥᱟᱞᱟᱜ ᱦᱚᱲᱢᱚ ᱫᱩᱞᱟᱹᱲ ᱫᱚ ᱵᱟᱝ ᱜᱮ ᱴᱷᱤᱠᱟ᱾ HIV ᱠᱷᱚᱱ ᱵᱟᱧᱪᱟᱣ ᱞᱟᱹᱜᱤᱫ ᱫᱚ ᱡᱚᱠᱷᱚᱱ ᱠᱚᱲᱟ ᱦᱚᱯᱚᱱ ᱠᱩᱲᱤ ᱦᱚᱯᱚᱱ ᱫᱩᱞᱟᱹᱲ ᱠᱚ ᱮᱯᱮᱢ ᱪᱟᱯᱟᱞᱟ, ᱩᱱ ᱥᱚᱢᱚᱭ ᱠᱚᱱᱰᱚᱢ ᱵᱮᱵᱚᱦᱟᱨ ᱥᱮ ᱱᱤᱨᱳᱫᱷ ᱵᱮᱵᱚᱦᱟᱨ ᱫᱚ ᱮᱠᱟᱞ ᱞᱟᱹᱠᱛᱤ ᱠᱟᱱ ᱜᱮᱭᱟ᱾ ᱱᱤᱭᱟᱹ ᱪᱷᱟᱰᱟ ᱨᱩᱜᱤ ᱠᱚ ᱟᱹᱰᱤ ᱥᱚᱢᱚᱭ ᱧᱮᱞ ᱠᱟᱱᱟ, ᱪᱤᱠᱤᱛᱥᱟ ᱨᱮ ᱢᱟᱭᱟᱢ ᱫᱚᱨᱠᱟᱨᱚᱜ ᱛᱟᱠᱚᱣᱟ᱾ ᱢᱟᱭᱟᱢ ᱠᱷᱚᱱ ᱦᱚᱸᱛᱚ ᱮᱰᱥ ᱨᱮᱱ ᱡᱤᱵᱟᱱᱩ ᱟᱨ ᱢᱤᱫ ᱦᱚᱲ ᱴᱷᱮᱱ, ᱢᱟᱱᱮ ᱡᱟᱦᱟᱸᱭ ᱢᱟᱭᱟᱢ ᱵᱚᱱ ᱮᱢᱟᱭ ᱠᱟᱱᱟ, ᱩᱱᱤ ᱴᱷᱮᱱ ᱩᱪᱟᱹᱲᱚᱜ ᱜᱮᱭᱟ᱾ ᱢᱟᱭᱟᱢ ᱪᱷᱟᱲᱟ ᱟᱨᱚ ᱯᱞᱟᱡᱽᱢᱟ, ᱯᱞᱮᱴᱞᱮᱴ, ᱵᱤᱵᱷᱤᱱᱱᱚ ᱵᱞᱟᱰ ᱯᱨᱚᱰᱟᱠᱴ ᱡᱷᱚᱛᱚ ᱠᱷᱚᱱ ᱜᱮ ᱢᱤᱫ ᱦᱚᱲ ᱴᱷᱮᱱ ᱠᱷᱚᱱ ᱟᱨᱚ ᱢᱤᱫ ᱦᱚᱲ ᱴᱷᱮᱱ ᱩᱪᱟᱹᱲ ᱫᱟᱲᱮᱭᱟᱜᱼᱟ᱾ ᱚᱱᱟᱛᱮ ᱡᱚᱠᱷᱚᱱ ᱢᱟᱭᱟᱢ ᱥᱮ ᱵᱞᱟᱰ ᱯᱨᱚᱰᱟᱠᱴ ᱠᱚᱵᱚ ᱦᱟᱛᱟᱣᱟ, ᱟᱵᱚᱨᱮᱱ ᱨᱩᱜᱤ ᱠᱚᱣᱟᱜ ᱫᱚᱨᱠᱟᱨ ᱦᱩᱭᱩᱜᱼᱟ, ᱚᱱᱟ ᱫᱚ ᱜᱚᱵᱷᱢᱮᱱᱴ ᱨᱮᱡᱤᱥᱴᱟᱨᱰ ᱵᱞᱟᱰ ᱥᱮᱱᱴᱟᱨ ᱠᱷᱚᱱ ᱜᱮ ᱱᱚᱣᱟ ᱠᱚᱫᱚ ᱵᱚᱱ ᱦᱟᱛᱟᱣᱟ, ᱡᱟᱦᱟᱸ ᱨᱮ ᱚᱸᱰᱮ ᱫᱚ ᱵᱞᱟᱰ ᱵᱮᱜᱽ ᱨᱮ ᱥᱮ ᱚᱱᱟ ᱯᱨᱚᱰᱟᱠᱴ ᱨᱮᱱᱟᱜ ᱵᱮᱜᱽ ᱨᱮ ᱚᱞ ᱛᱟᱦᱮᱱᱟ, ᱱᱚᱣᱟ ᱫᱚ HIV free sample ᱠᱟᱱᱟ᱾ ᱤᱱᱡᱮᱠᱥᱚᱱ ᱵᱮᱵᱚᱦᱟᱨ ᱦᱚᱸ ᱴᱷᱤᱠ ᱢᱚᱛᱚ ᱵᱮᱵᱚᱦᱟᱨ ᱠᱚᱨᱟᱣ ᱦᱩᱭᱩᱜᱼᱟ᱾ ᱱᱮᱛᱟᱨ ᱫᱚ ᱰᱤᱥᱯᱳᱡᱮᱵᱚᱞ ᱱᱤᱰᱤᱞ ᱮᱱᱰ ᱥᱤᱨᱤᱧᱡᱽ ᱧᱟᱢ ᱟᱠᱟᱱᱟ᱾ ᱢᱤᱫ ᱦᱚᱲ ᱠᱷᱮᱛᱨᱮ ᱨᱮ ᱡᱟᱦᱟᱸ ᱥᱤᱨᱤᱧᱡᱽ ᱱᱤᱰᱤᱞ ᱵᱚᱱ ᱵᱮᱵᱚᱦᱟᱨ ᱠᱮᱫᱟ, ᱚᱱᱟ ᱫᱚ ᱢᱤᱫ ᱦᱚᱲ ᱴᱷᱮᱱ ᱜᱮ ᱵᱮᱵᱚᱦᱟᱨ ᱠᱟᱛᱮᱫ ᱵᱚᱱ ᱪᱟᱯᱟᱫ ᱜᱤᱰᱤ ᱠᱟᱜᱼᱟ᱾ ᱧᱮᱞ ᱟᱠᱟᱱᱟ, ᱡᱩᱫᱤ ᱢᱤᱫᱴᱟᱝ ᱤᱱᱡᱮᱠᱥᱚᱱ ᱛᱮᱜᱮ ᱟᱹᱰᱤ ᱦᱚᱲ ᱵᱚᱱ ᱯᱟᱹᱴᱤ ᱠᱚᱣᱟ, ᱮᱸᱰᱮᱠᱷᱟᱱ ᱪᱷᱚᱲᱟᱣ ᱨᱮᱱᱟᱜ ᱥᱚᱢᱵᱷᱚᱵᱚᱱᱟ ᱫᱚ ᱡᱟᱹᱥᱛᱤᱜ ᱜᱮᱭᱟ᱾ ᱟᱨ ᱢᱚᱱᱮᱨᱮ ᱡᱩᱫᱤ ᱥᱚᱱᱫᱮᱦᱚ ᱡᱟᱦᱟᱸᱭᱟᱜ ᱵᱩᱡᱷᱟᱹᱜ ᱛᱟᱵᱚᱱᱟ ᱡᱮ ᱦᱚᱭᱛᱚ ᱤᱧᱟᱹᱜ ᱫᱚ HIV ᱨᱮᱱᱟᱜ ᱤᱱᱯᱷᱮᱠᱥᱚᱱ ᱥᱮ ᱮᱰᱥ ᱦᱩᱭ ᱫᱟᱲᱮᱭᱟᱜᱼᱟ, ᱮᱱᱠᱷᱟᱱ ᱞᱟᱡᱟᱣ ᱵᱚᱛᱚᱨ ᱵᱟᱝ ᱠᱟᱛᱮᱫ ᱟᱵᱚ ᱫᱚ ᱮᱰᱥ ᱨᱮᱱᱟᱜ ᱡᱟᱦᱟᱸ ᱴᱮᱥᱴ ᱠᱚ ICTC ᱨᱮ ᱥᱮᱱ ᱠᱟᱛᱮᱫ ᱮᱰᱥ ᱨᱮᱱᱟᱜ ᱴᱮᱥᱴ ᱠᱚᱨᱟᱣ ᱞᱟᱹᱠᱛᱤ ᱠᱟᱱ ᱛᱟᱵᱚᱱᱟ᱾ ᱢᱮᱱᱠᱷᱟᱱ ᱱᱮᱛᱟᱨ ᱫᱚ ᱟᱨᱚ ᱡᱮᱢᱚᱱ ᱨᱩᱴᱤᱱᱞᱤ ᱠᱤᱪᱷᱩ HIV test ᱫᱚ ᱡᱮᱢᱚᱱ ᱯᱩᱣᱟᱹᱛᱤ ᱟᱭᱳ ᱠᱚ, ᱚᱯᱟᱨᱮᱥᱚᱱ ᱨᱩᱜᱤ ᱠᱚ, ᱚᱯᱟᱨᱮᱥᱚᱱ ᱠᱚ ᱞᱟᱦᱟ ᱮᱰᱥ ᱨᱮᱱᱟᱜ ᱯᱚᱨᱤᱠᱠᱷᱟ ᱫᱚ ᱢᱮᱱᱰᱮᱴᱟᱨᱤ, ᱢᱟᱱᱮ ᱠᱚᱨᱟᱣ ᱛᱮᱜᱮ ᱦᱩᱭᱩᱜᱼᱟ᱾ ᱡᱟᱦᱟᱸᱭ ᱰᱮᱞᱤᱵᱷᱟᱨᱤ ᱥᱮ ᱯᱩᱣᱟᱹᱛᱤ ᱨᱩᱜᱤ ᱠᱚᱦᱚᱸ ᱮᱢᱟᱱ ᱠᱚ ᱢᱟᱭᱟᱢ ᱯᱚᱨᱤᱠᱠᱷᱟ ᱥᱟᱞᱟᱜ HIV ᱨᱮᱱᱟᱜ ᱯᱚᱨᱤᱠᱠᱷᱟ ᱦᱚᱸ ᱠᱚᱨᱟᱣ ᱦᱩᱭᱩᱜ ᱜᱮ ᱛᱟᱠᱚᱣᱟ᱾ ᱢᱩᱪᱟᱹᱫ ᱨᱮ ᱞᱟᱹᱭ ᱜᱟᱱᱚᱜᱼᱟ ᱡᱮ HIV ᱦᱚᱸ ᱢᱤᱫ ᱨᱚᱠᱚᱢ ᱵᱷᱟᱭᱨᱟᱥ ᱠᱟᱱ ᱜᱮᱭᱟ ᱠᱚ, ᱡᱮᱢᱚᱱ ᱰᱮᱝᱜᱩ ᱦᱚᱸ ᱵᱷᱟᱭᱨᱟᱥ ᱠᱷᱟᱹᱛᱤᱨ ᱰᱮᱝᱜᱩ ᱦᱩᱭᱩᱜ ᱛᱟᱵᱚᱱᱟ, ᱚᱱᱠᱟᱜᱮ ᱟᱨᱚ ᱟᱹᱰᱤᱜᱟᱱ ᱨᱳᱜᱽ ᱵᱷᱟᱭᱨᱟᱥ ᱠᱚ ᱠᱷᱟᱹᱛᱤᱨ ᱦᱩᱭᱩᱜ ᱛᱟᱵᱚᱱᱟ, ᱡᱮᱢᱚᱱ ᱯᱳᱞᱤᱭᱳ᱾ ᱚᱱᱠᱟᱜᱮ HIV ᱥᱮ ᱮᱰᱥ ᱡᱟᱦᱟᱸ ᱠᱚ ᱦᱩᱭ ᱠᱚᱱ ᱛᱟᱠᱚᱣᱟ, ᱨᱩᱜᱤ ᱫᱚ ᱵᱟᱝ ᱵᱚᱱ ᱦᱤᱨᱠᱟᱹ ᱟᱭᱟ᱾ ᱟᱵᱚ ᱫᱚ ᱨᱳᱜᱽ ᱵᱚᱱ ᱦᱤᱨᱠᱟᱹᱜᱼᱟ ᱥᱮ ᱨᱳᱜᱽ ᱵᱚᱱ ᱞᱟᱜᱟ ᱜᱤᱰᱤᱭᱟᱜᱼᱟ᱾ ᱡᱟᱦᱟᱸᱭ HIV ᱥᱮ ᱮᱰᱥ ᱛᱮ ᱟᱠᱨᱟᱱᱛᱚ ᱟᱠᱟᱱᱟᱭ, ᱩᱱᱤ ᱫᱚ ᱟᱵᱚ ᱥᱚᱦᱟᱱᱩᱵᱷᱩᱛᱤ ᱵᱚᱱ ᱮᱢᱟᱭᱟ ᱮᱵᱚᱝ ᱵᱩᱡᱷᱟᱹᱣ ᱮᱭᱟᱵᱚᱱ, ᱟᱢ ᱡᱩᱫᱤ ᱴᱷᱤᱠ ᱢᱚᱛᱚ ᱨᱟᱱᱮᱢ ᱡᱚᱢᱟ, ᱟᱹᱰᱤ ᱫᱤᱱ ᱵᱷᱟᱜᱮ ᱛᱮ ᱡᱤᱭᱚᱱᱮᱢ ᱠᱷᱟᱴᱟᱣ ᱫᱟᱲᱮᱭᱟᱜᱼᱟ᱾ ᱮᱵᱚᱝ ᱟᱵᱚ ᱦᱚᱸ ᱩᱱᱤ ᱮᱰᱥ ᱡᱟᱦᱟᱸᱭ ᱟᱠᱨᱟᱱᱛᱚ ᱟᱠᱟᱱᱟᱭ, ᱩᱱᱤ ᱥᱟᱞᱟᱜ ᱡᱟᱦᱟᱸ ᱠᱚ ᱢᱮᱞᱟ ᱢᱮᱥᱟᱧ ᱞᱟᱹᱭ ᱠᱟᱫᱟ, ᱠᱟᱹᱡ ᱥᱚᱛᱚᱨᱠᱚ ᱵᱷᱟᱵ ᱛᱮᱵᱚᱱ ᱢᱮᱞᱟ ᱢᱮᱥᱟ ᱞᱮᱱᱠᱷᱟᱱ ᱟᱵᱚ ᱡᱟᱦᱟᱸᱭ ᱵᱚᱱ ᱢᱮᱞᱟ ᱢᱮᱥᱟᱜᱼᱟ, ᱟᱵᱚ ᱦᱚᱸ ᱵᱚᱛᱚᱨ ᱵᱟᱝ ᱛᱟᱦᱮᱱ ᱛᱟᱵᱚᱱᱟ᱾ ᱮᱵᱚᱝ ᱩᱱᱤ ᱦᱚᱸ ᱢᱚᱱᱮ ᱫᱟᱲᱮ ᱵᱩᱡᱷᱟᱹᱣᱟ, ᱮᱸᱰᱮᱠᱷᱟᱱ ᱟᱡ ᱦᱚᱸ ᱟᱹᱰᱤ ᱨᱟᱹᱥᱠᱟᱹ ᱛᱮ ᱡᱤᱭᱚᱱᱮ ᱠᱷᱟᱴᱟᱣ ᱫᱟᱲᱮᱭᱟᱛᱟᱭᱟ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱠᱚ ᱛᱟᱞᱟᱨᱮ ᱮᱰᱥ ᱪᱮᱛᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱸᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱵᱟᱵᱚᱫ ᱛᱮ ᱛᱷᱩᱛᱤ, ᱛᱷᱩᱛᱤᱭᱟᱭ ᱯᱨᱚᱫᱷᱟᱱ ᱢᱩᱨᱢᱩ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱧᱩᱢᱟᱱᱟᱜ ᱟᱵᱚ ᱡᱟᱦᱟᱸᱭ ᱵᱚᱱ ᱢᱮᱞᱟ ᱢᱮᱥᱟᱜᱼᱟ, ᱟᱵᱚ ᱦᱚᱸ ᱵᱚᱛᱚᱨ ᱵᱟᱝ ᱛᱟᱦᱮᱱ ᱛᱟᱵᱚᱱᱟ᱾ ᱮᱵᱚᱝ ᱩᱱᱤ ᱦᱚᱸ ᱢᱚᱱᱮ ᱫᱟᱲᱮ ᱵᱩᱡᱷᱟᱹᱣᱟ, ᱮᱸᱰᱮᱠᱷᱟᱱ ᱟᱡ ᱦᱚᱸ ᱟᱹᱰᱤ ᱨᱟᱹᱥᱠᱟᱹ ᱛᱮ ᱡᱤᱭᱚᱱᱮ ᱠᱷᱟᱴᱟᱣ ᱫᱟᱲᱮᱭᱟᱛᱟᱭᱟ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱠᱚ ᱛᱟᱞᱟᱨᱮ ᱮᱰᱥ ᱪᱮᱛᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱸᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱵᱟᱵᱚᱫ ᱛᱮ ᱛᱷᱩᱛᱤ, ᱛᱷᱩᱛᱤᱭᱟᱭ ᱯᱨᱚᱫᱷᱟᱱ ᱢᱩᱨᱢᱩ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱧᱩᱢᱟᱱ ᱟᱵᱚ ᱡᱟᱦᱟᱸᱭ ᱵᱚᱱ ᱢᱮᱞᱟ ᱢᱮᱥᱟᱜᱼᱟ, ᱟᱵᱚ ᱦᱚᱸ ᱵᱚᱛᱚᱨ ᱵᱟᱝ ᱛᱟᱦᱮᱱ ᱛᱟᱵᱚᱱᱟ᱾ ᱮᱵᱚᱝ ᱩᱱᱤ ᱦᱚᱸ ᱢᱚᱱᱮ ᱫᱟᱲᱮ ᱵᱩᱡᱷᱟᱹᱣᱟ, ᱮᱸᱰᱮᱠᱷᱟᱱ ᱟᱡ ᱦᱚᱸ ᱟᱹᱰᱤ ᱨᱟᱹᱥᱠᱟᱹ ᱛᱮ ᱡᱤᱭᱚᱱᱮ ᱠᱷᱟᱴᱟᱣ ᱫᱟᱲᱮᱭᱟᱛᱟᱭᱟ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱠᱚ ᱛᱟᱞᱟᱨᱮ ᱮᱰᱥ ᱪᱮᱛᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱸᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱵᱟᱵᱚᱫ ᱛᱮ ᱛᱷᱩᱛᱤ, ᱛᱷᱩᱛᱤᱭᱟᱭ ᱯᱨᱚᱫᱷᱟᱱ ᱢᱩᱨᱢᱩ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱧᱩᱢᱟᱱ ᱟᱵᱚ ᱡᱟᱦᱟᱸᱭ ᱵᱚᱱ ᱢᱮᱞᱟ ᱢᱮᱥᱟᱜᱼᱟ, ᱟᱵᱚ ᱦᱚᱸ ᱵᱚᱛᱚᱨ ᱵᱟᱝ ᱛᱟᱦᱮᱱ ᱛᱟᱵᱚᱱᱟ᱾ ᱮᱵᱚᱝ ᱩᱱᱤ ᱦᱚᱸ ᱢᱚᱱᱮ ᱫᱟᱲᱮ ᱵᱩᱡᱷᱟᱹᱣᱟ, ᱮᱸᱰᱮᱠᱷᱟᱱ ᱟᱡ ᱦᱚᱸ ᱟᱹᱰᱤ ᱨᱟᱹᱥᱠᱟᱹ ᱛᱮ ᱡᱤᱭᱚᱱᱮ ᱠᱷᱟᱴᱟᱣ ᱫᱟᱲᱮᱭᱟᱛᱟᱭᱟ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱠᱚ ᱛᱟᱞᱟᱨᱮ ᱮᱰᱥ ᱪᱮᱛᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱸᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱵᱟᱵᱚᱫ ᱛᱮ ᱛᱷᱩᱛᱤ, ᱛᱷᱩᱛᱤᱭᱟᱭ ᱯᱨᱚᱫᱷᱟᱱ ᱢᱩᱨᱢᱩ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱧᱩᱢᱟᱱ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾